ᱚᱠᱚᱭ ᱫᱚᱠᱚ ᱢᱮᱱᱟ, "ᱤᱧ ᱫᱚᱧ ᱥᱟᱱᱛᱟᱞ ᱠᱟᱱᱟ, ᱥᱟᱱᱛᱟᱞᱤ ᱛᱮ ᱨᱚᱲ ᱵᱟᱹᱧ ᱵᱩᱡᱷᱟᱹᱣᱟ, ᱥᱟᱱᱛᱟᱞᱤ ᱛᱮ ᱵᱟᱹᱧ ᱨᱚᱲ ᱫᱟᱲᱮᱭᱟᱜᱼᱟ, ᱥᱟᱱᱛᱟᱞᱤ ᱛᱮ ᱵᱟᱹᱧ ᱚᱞ ᱫᱟᱲᱮᱭᱟᱜᱼᱟ", ᱱᱚᱝᱠᱟᱱ ᱟᱹᱰᱤ ᱟᱭᱢᱟ ᱜᱟᱱ ᱦᱚᱲ ᱦᱮᱱᱟᱜ ᱠᱚᱣᱟ᱾ ᱛᱚ ᱥᱟᱱᱟᱢ ᱜᱟᱛᱮ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱱᱚᱝᱠᱟᱱ ᱢᱤᱫᱴᱟᱝ ᱴᱚᱯᱤᱠ ᱥᱮ ᱵᱷᱤᱰᱤᱭᱳ ᱠᱞᱤᱯ ᱟᱯᱮ ᱛᱟᱞᱟᱨᱮ ᱧᱮᱞ ᱦᱚᱪᱚ ᱯᱮᱭᱟ, ᱡᱟᱦᱟᱸ ᱧᱮᱞ ᱠᱟᱛᱮ ᱟᱯᱮ ᱯᱮ ᱦᱟᱦᱟᱲᱟᱜᱼᱟ᱾ ᱥᱟᱱᱛᱟᱞᱤᱧ ᱠᱩᱥᱤᱭᱟᱜᱼᱟ, ᱥᱟᱱᱛᱟᱞᱤ ᱚᱞᱚᱜ ᱯᱟᱲᱦᱟᱜ, ᱞᱟᱭᱼᱞᱟᱠᱪᱟᱨ, ᱟᱹᱨᱤᱪᱟᱹᱞᱤ ᱡᱚᱛᱚᱣᱟᱜ ᱜᱤᱧ ᱠᱩᱥᱤᱭᱟᱜ ᱛᱮ ᱛᱮᱦᱮᱧ ᱤᱧ ᱢᱤᱰᱤᱭᱟᱢ ᱛᱤᱧ ᱯᱟᱲᱦᱟᱜ ᱠᱟᱱᱟ᱾ ᱥᱟᱱᱟᱢ ᱦᱚᱲ ᱜᱮᱠᱚ ᱢᱮᱱᱟ ᱡᱮ ᱵᱟᱝᱞᱟ ᱢᱤᱰᱤᱭᱟᱢ ᱛᱮ ᱯᱟᱲᱦᱟᱜ ᱢᱮ, ᱤᱝᱞᱤᱥ ᱢᱤᱰᱤᱭᱟᱢ ᱛᱮ ᱯᱟᱲᱦᱟᱜ ᱢᱮ, ᱦᱤᱱᱫᱤ ᱢᱤᱰᱤᱭᱟᱢ ᱛᱮ, ᱟᱨᱦᱚᱸ ᱮᱢᱟᱱ ᱮᱢᱟᱱ ᱡᱟᱦᱟᱸ ᱛᱤᱱᱟᱹᱜ ᱢᱤᱰᱤᱭᱟᱢ ᱢᱮᱱᱟᱜᱼᱟ, ᱚᱱᱟ ᱠᱚᱛᱮ ᱯᱟᱲᱦᱟᱜ ᱮ ᱢᱮᱛᱟᱢᱟ᱾ ᱢᱮᱱᱠᱷᱟᱱ ᱥᱟᱱᱛᱟᱞᱤ ᱛᱮ ᱡᱚᱠᱷᱚᱱ ᱯᱟᱲᱦᱟᱜ ᱮ ᱢᱮᱱᱟ, ᱟᱫᱚᱭ ᱢᱮᱛᱟᱢᱟ ᱡᱮ ᱥᱟᱱᱛᱟᱞᱤ ᱛᱮ ᱯᱟᱲᱦᱟᱣ ᱠᱟᱛᱮ ᱪᱮᱫ ᱦᱩᱭᱩᱜᱼᱟ, ᱥᱟᱱᱛᱟᱞᱤ ᱛᱮ ᱯᱟᱲᱦᱟᱣ ᱠᱟᱛᱮ ᱫᱚ ᱵᱮᱠᱟᱨ ᱜᱮᱭᱟ, ᱥᱟᱱᱛᱟᱞᱤ ᱛᱮ ᱥᱠᱩᱞ ᱵᱟᱹᱱᱩᱜᱼᱟ, ᱪᱮᱫ ᱵᱟᱹᱱᱩᱜᱼᱟ, ᱦᱟᱱᱟ ᱵᱟᱹᱱᱩᱜᱼᱟ, ᱱᱚᱣᱟ ᱵᱟᱹᱱᱩᱜᱼᱟ, ᱱᱚᱝᱠᱟᱱᱟᱜ ᱠᱟᱛᱷᱟᱭ ᱢᱮᱛᱟᱢᱟ᱾ ᱟᱫᱚ ᱛᱤᱦᱤᱧ ᱱᱚᱣᱟ ᱥᱳᱥᱟᱞ ᱢᱤᱰᱤᱭᱟ ᱨᱮ ᱢᱤᱫᱴᱟᱝ ᱡᱟᱦᱟᱸ ᱢᱮᱥᱮᱡᱽ ᱵᱷᱟᱥᱟᱣ ᱵᱟᱲᱟᱭ ᱠᱟᱱᱟ, ᱚᱱᱟᱨᱮ ᱧᱮᱞᱚᱜ ᱠᱟᱱᱟ ᱪᱷᱟᱹᱛᱤᱠ ᱠᱩᱲᱤ ᱥᱟᱱᱛᱟᱞᱤ ᱢᱤᱰᱤᱭᱟᱢ ᱛᱮ ᱯᱚᱨᱤᱠᱠᱷᱟᱭ ᱮᱢ ᱠᱮᱜᱼᱟ᱾ ᱟᱨ ᱩᱱᱤ ᱠᱩᱲᱤ ᱱᱚᱝᱠᱟ ᱦᱚᱸᱭ ᱞᱟᱹᱭᱮᱫ ᱠᱟᱱᱟ, ᱵᱟᱝᱢᱟ ᱩᱱᱤ ᱚᱱᱟ ᱥᱟᱱᱛᱟᱞᱤ ᱢᱤᱰᱤᱭᱟᱢᱮ ᱠᱩᱥᱤᱭᱟᱜᱼᱟ, ᱥᱟᱱᱛᱟᱞᱤ ᱚᱞᱮ ᱠᱩᱥᱤᱭᱟᱜᱼᱟ, ᱥᱟᱱᱛᱟᱞ ᱠᱚᱣᱟᱜ ᱡᱟᱦᱟᱸ ᱞᱟᱠᱪᱟᱨ ᱟᱹᱨᱤᱪᱟᱹᱞᱤ ᱢᱮᱱᱟᱜᱼᱟ, ᱚᱱᱟ ᱠᱚᱦᱚᱸᱭ ᱠᱩᱥᱤᱭᱟᱜᱼᱟ᱾ ᱟᱨ ᱚᱱᱟ ᱠᱷᱟᱹᱛᱤᱨ ᱩᱱᱤ ᱢᱟᱫᱽᱫᱷᱚᱢᱤᱠ ᱯᱚᱨᱤᱠᱠᱷᱟᱭ ᱮᱢ ᱠᱮᱫᱟ ᱟᱨ ᱟᱹᱰᱤ ᱵᱮᱥ ᱮ ᱮᱢ ᱠᱮᱫᱟ, ᱟᱹᱰᱤ ᱱᱟᱯᱟᱭ ᱱᱟᱯᱟᱭ ᱠᱚᱥᱪᱮᱱ ᱦᱮᱡ ᱠᱟᱱᱟ, ᱱᱚᱝᱠᱟᱱᱟᱜ ᱠᱟᱛᱷᱟ ᱩᱱᱤ ᱞᱟᱹᱭ ᱨᱟᱠᱟᱵ ᱠᱟᱜᱼᱟ᱾ ᱡᱟᱦᱟᱸᱭ ᱢᱩᱥᱞᱤᱢ ᱠᱩᱲᱤ ᱱᱚᱣᱟ ᱯᱚᱨᱤᱠᱠᱷᱟᱭ ᱮᱢ ᱠᱟᱜᱼᱟ, ᱩᱱᱤ ᱫᱚᱭ ᱦᱩᱭᱩᱜ ᱠᱟᱱᱟ ᱟᱢᱤᱱᱟ ᱠᱷᱟᱛᱩᱱ ᱟᱨ ᱠᱷᱚᱲᱚᱜᱽᱯᱩᱨ ᱠᱩᱞᱟᱹᱭᱠᱩᱸᱫᱟᱹ, ᱡᱷᱟᱲᱜᱨᱟᱢ, ᱡᱩᱢᱤᱫᱟᱨ ᱰᱟᱸᱜᱟ ᱦᱟᱭ ᱥᱠᱩᱞ, ᱡᱟᱦᱟᱸ ᱫᱚ ᱚᱸᱰᱮ ᱠᱷᱚᱡ ᱯᱟᱲᱦᱟᱣ ᱠᱟᱛᱮ ᱯᱚᱨᱤᱠᱠᱷᱟ ᱮᱢᱮ ᱦᱮᱡ ᱞᱮᱱᱟ ᱟᱨ ᱥᱮᱱᱴᱟᱨ ᱫᱚ ᱯᱟᱲᱟᱣ ᱞᱮᱱ ᱛᱟᱠᱚᱣᱟ ᱵᱟᱱᱤ ᱛᱤᱨᱛᱷᱚ ᱦᱟᱭ ᱥᱠᱩᱞ ᱨᱮ᱾ ᱟᱫᱚ ᱱᱚᱝᱠᱟ ᱠᱟᱛᱮ ᱩᱱᱤ ᱠᱩᱲᱤ ᱯᱚᱨᱤᱠᱠᱷᱟᱭ ᱮᱢ ᱟᱠᱟᱫᱼᱟ᱾ ᱟᱨ ᱱᱚᱣᱟ ᱵᱷᱤᱰᱤᱭᱳ ᱠᱞᱤᱯ ᱫᱚ ᱩᱱᱤ ᱨᱚᱦᱚᱲ ᱡᱚᱡᱚ, ᱡᱟᱦᱟᱸ ᱫᱚ ᱯᱷᱮᱥᱵᱩᱠ ᱟᱭᱰᱤ ᱠᱟᱱᱟ, ᱚᱸᱰᱮ ᱠᱷᱚᱡ ᱤᱧ ᱦᱟᱛ ᱟᱠᱟᱫᱟ᱾ ᱟᱨ ᱱᱚᱣᱟ ᱠᱨᱮᱰᱤᱴ ᱫᱚ ᱩᱱᱤ ᱴᱷᱮᱡ ᱜᱮ ᱪᱟᱞᱟᱜᱼᱟ᱾ ᱴᱷᱤᱠ ᱜᱮᱭᱟ, ᱟᱫᱚ ᱢᱟ ᱚᱱᱟ ᱵᱷᱤᱰᱤᱭᱳ ᱠᱞᱤᱯ ᱧᱮᱞ ᱞᱮ ᱛᱟᱵᱚᱱ ᱯᱮ ᱟᱨ ᱤᱱᱟᱹ ᱫᱚᱥᱟᱨ ᱵᱚᱱ ᱜᱟᱞᱢᱟᱨᱟᱣ ᱮᱢᱟᱱ ᱠᱟᱛᱷᱟ ᱠᱚ᱾ ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱫᱚ ᱟᱢᱤᱱᱟ ᱠᱷᱟᱛᱩᱱ᱾ ᱟᱨ ᱚᱠᱟ ᱥᱠᱩᱞ ᱠᱷᱚᱱ ᱛᱮᱦᱮᱧ ᱯᱚᱨᱤᱠᱠᱷᱟ ᱮᱢ ᱯᱮ ᱦᱮᱡ ᱞᱮᱱᱟ? ᱟᱞᱮ ᱫᱚ ᱡᱷᱟᱲᱜᱨᱟᱢ ᱨᱮᱱᱟᱜ ᱡᱚᱢᱤᱫᱟᱨ ᱰᱟᱸᱜᱟ ᱦᱟᱭ ᱥᱠᱩᱞ ᱠᱷᱚᱱᱟᱜ ᱢᱟᱫᱽᱫᱷᱚᱢᱤᱠ ᱯᱚᱨᱤᱠᱠᱷᱟ ᱞᱮ ᱮᱢ ᱠᱮᱫᱟ ᱛᱮᱦᱮᱧ᱾ ᱟᱪᱪᱷᱟ, ᱚᱠᱟ ᱥᱠᱩᱞ ᱨᱮ ᱥᱮᱱᱴᱟᱨ ᱯᱟᱲᱟᱣ ᱠᱟᱱᱟ? ᱥᱮᱱᱴᱟᱨ ᱫᱚ ᱱᱚᱰᱮ ᱵᱟᱱᱤ ᱛᱤᱨᱛᱷᱚ ᱦᱟᱭ ᱥᱠᱩᱞ ᱨᱮ᱾ ᱟᱨ ᱯᱚᱨᱤᱠᱠᱷᱟ ᱠᱚᱥᱪᱮᱱ ᱠᱚ ᱪᱮᱫ ᱞᱮᱠᱟ ᱦᱮᱡ ᱞᱮᱱᱟ? ᱠᱚᱥᱪᱮᱱ ᱠᱚ ᱟᱹᱰᱤ ᱱᱟᱯᱟᱭ ᱜᱮ ᱦᱮᱡ ᱟᱠᱟᱱᱟ, ᱯᱩᱨᱟᱹ ᱜᱮ ᱚᱞᱪᱤᱠᱤ ᱛᱮ ᱦᱮᱡ ᱟᱠᱟᱱᱟ᱾ ᱟᱨ ᱡᱟᱦᱟᱸ ᱠᱚᱞᱮ ᱯᱟᱲᱦᱟᱣ ᱟᱠᱟᱱᱟ, ᱤᱱᱟᱹ ᱠᱚ ᱠᱚᱢᱚᱱ ᱜᱮ ᱦᱮᱡ ᱟᱠᱟᱱᱟ ᱡᱷᱚᱛᱚ ᱜᱮ᱾ ᱟᱪᱪᱷᱟ, ᱟᱪᱪᱷᱟ᱾ ᱟᱪᱪᱷᱟ, ᱛᱮᱦᱮᱧ ᱢᱟ ᱱᱚᱜᱼᱚᱭ ᱟᱢᱟᱜ ᱧᱩᱛᱩᱢ ᱛᱟᱢ ᱟᱢᱤᱱᱟ ᱠᱷᱟᱛᱩᱱ, ᱛᱚ ᱛᱮᱦᱮᱧ ᱪᱮᱫᱟᱜ ᱟᱢ ᱱᱚᱣᱟ ᱥᱟᱱᱛᱟᱞᱤ ᱢᱤᱰᱤᱭᱟᱢ ᱛᱮᱢ ᱦᱮᱡ ᱮᱱᱟ? ᱚᱞᱚᱜ ᱯᱟᱲᱦᱟᱜ ᱮᱢ ᱞᱟᱦᱟᱭᱮᱱᱟ ᱟᱨᱠᱤ? ᱥᱟᱱᱛᱟᱞᱤᱧ ᱠᱩᱥᱤᱭᱟᱜᱼᱟ, ᱥᱟᱱᱛᱟᱞᱤ ᱚᱞᱚᱜ ᱯᱟᱲᱦᱟᱜ, ᱞᱟᱭᱼᱞᱟᱠᱪᱟᱨ, ᱟᱹᱨᱤᱪᱟᱹᱞᱤ ᱡᱷᱚᱛᱚᱣᱟᱜ ᱜᱤᱧ ᱠᱩᱥᱤᱭᱟᱜ ᱛᱮ ᱛᱮᱦᱮᱧ ᱤᱧ ᱢᱤᱰᱤᱭᱟᱢ ᱛᱤᱧ ᱯᱟᱲᱦᱟᱜ ᱠᱟᱱᱟ᱾ ᱚᱲᱟᱜ ᱫᱚ ᱚᱠᱟᱨᱮ ᱛᱟᱢ? ᱚᱲᱟᱜ ᱫᱚ ᱠᱷᱚᱲᱜᱚᱯᱩᱨ ᱨᱮᱱᱟᱜ ᱠᱚᱞᱟᱭᱠᱩᱱᱫᱟ ᱨᱮ᱾ ᱟᱫᱚ ᱟᱵᱚ ᱵᱟᱵᱚᱱ ᱢᱮᱱ ᱜᱮᱭᱟ ᱡᱮ ᱟᱹᱫᱤᱵᱟᱹᱥᱤ ᱠᱚᱣᱟᱜ ᱡᱟᱦᱟᱸ ᱡᱩᱲᱩ, ᱚᱱᱟ ᱫᱚ ᱠᱷᱨᱤᱥᱴᱟᱱ ᱠᱚᱠᱚ ᱡᱚᱢ ᱡᱚᱝᱚᱜ ᱠᱟᱱᱟ, ᱥᱮ ᱡᱟᱦᱟᱸᱭ ᱠᱚ ᱯᱷᱮᱠ ᱥᱟᱨᱴᱤᱯᱷᱤᱠᱮᱴ ᱠᱚ ᱵᱮᱱᱟᱣᱮᱫ ᱠᱟᱱᱟ ᱟᱨ ᱚᱱᱟ ᱯᱷᱮᱠ ᱥᱟᱨᱴᱤᱯᱷᱤᱠᱮᱴ ᱦᱟᱛ ᱠᱟᱛᱮ ᱩᱱᱠᱩ ᱚᱱᱟ ST ᱡᱩᱲᱩ ᱠᱚ ᱦᱟᱛᱮᱫ ᱠᱟᱱᱟ᱾ ᱟᱫᱚ ᱱᱚᱜᱼᱚ ᱱᱟ ᱡᱟᱦᱟᱸ, ᱚᱱᱟ ᱢᱟ ᱦᱩᱭᱩᱜ ᱠᱟᱱ ᱜᱮ, ᱤᱧ ᱦᱚᱧ ᱢᱮᱱᱮᱫ ᱠᱟᱱᱟ ᱡᱮ ᱯᱷᱮᱠ ᱥᱟᱨᱴᱤᱯᱷᱤᱠᱮᱴ ᱦᱟᱛ ᱠᱟᱛᱮ ᱟᱹᱰᱤ ᱟᱭᱢᱟ ᱜᱟᱱ ᱡᱟᱭᱜᱟ ᱡᱟᱦᱟᱸ ᱢᱮᱱᱟᱜᱼᱟ, ᱥᱤᱴ ᱠᱚ ᱢᱮᱱᱟᱜᱼᱟ, ᱚᱱᱟ ᱠᱚ ᱮᱥᱮᱫ ᱠᱟᱜ ᱛᱟᱵᱚᱱᱟ ᱪᱷᱟᱹᱛᱤᱠ ᱠᱚ ᱥᱮ ᱮᱴᱟᱜ ᱮᱴᱟᱜ ᱠᱚ᱾ ᱛᱚ ᱱᱚᱝᱠᱟ ᱜᱮ ᱱᱩᱭ ᱠᱩᱲᱤ ᱛᱤᱦᱤᱧ ᱥᱟᱱᱛᱟᱞᱤ ᱢᱤᱰᱤᱭᱟᱢ ᱛᱮ ᱯᱟᱲᱦᱟᱜ ᱠᱟᱱᱟ, ᱦᱩᱭ ᱫᱟᱲᱮᱭᱟᱜᱼᱟ ᱱᱩᱭ ᱯᱚᱨᱮᱛᱮ IA ᱯᱟᱲᱦᱟᱜᱼᱟ, BA ᱯᱟᱲᱦᱟᱜᱼᱟ, MA ᱯᱟᱲᱦᱟᱜᱼᱟ ᱥᱮ PhD ᱫᱷᱟᱹᱵᱤᱡ ᱦᱚᱸᱭ ᱪᱟᱞᱟᱜᱼᱟ᱾ ᱛᱟᱭᱚᱢ ᱛᱮ ᱠᱤᱱᱛᱩ ᱱᱩᱭ ᱪᱟᱹᱠᱨᱤ ᱧᱟᱢᱟ᱾ ᱛᱚ ᱪᱟᱹᱠᱨᱤ ᱡᱚᱠᱷᱚᱱᱮ ᱧᱟᱢᱟ, ᱟᱫᱚ ᱟᱵᱚ ᱵᱚᱱ ᱢᱮᱱᱟ ᱦᱟᱸᱜ ᱤᱧ ᱡᱚᱠᱷᱚᱡ ᱪᱮᱫ, ᱡᱮ ᱟᱵᱚ ᱢᱟ ᱟᱵᱚᱣᱟᱜ ᱨᱚᱲ ᱠᱟᱱ ᱛᱟᱵᱚᱱᱟ ᱥᱟᱱᱛᱟᱞᱤ ᱨᱚᱲ, ᱢᱮᱱᱠᱷᱟᱱ ᱚᱱᱟᱨᱮ ᱟᱵᱚ ᱜᱮ ᱠᱟᱹᱢᱤ ᱵᱟᱵᱚᱱ ᱧᱟᱢ ᱞᱮᱜᱼᱟ, ᱫᱤᱠᱩ ᱠᱩᱲᱤ ᱦᱮᱡ ᱠᱟᱛᱮ ᱚᱱᱟ ᱡᱟᱭᱜᱟᱭ ᱮᱥᱮᱫ ᱠᱮᱜᱼᱟ᱾ ᱟᱫᱚ ᱟᱢ ᱫᱚ ᱟᱢᱟᱜ ᱵᱷᱟᱥᱟ ᱛᱮ ᱡᱩᱫᱤ ᱵᱟᱢ ᱚᱞᱚᱜ ᱯᱟᱲᱦᱟᱜᱼᱟ, ᱛᱚ ᱪᱤᱠᱟᱹᱛᱮᱢ ᱧᱟᱢᱟ ᱪᱟᱹᱠᱨᱤ, ᱥᱮ ᱵᱟᱝ? ᱛᱚ ᱥᱟᱱᱟᱢ ᱦᱚᱲ ᱜᱮᱠᱚ ᱱᱤᱭᱟᱹ ᱠᱟᱛᱷᱟ ᱜᱮᱠᱚ ᱢᱮᱱᱟ, ᱥᱟᱱᱛᱟᱞᱤ ᱯᱟᱲᱦᱟᱣ ᱠᱟᱛᱮ ᱪᱮᱫ ᱦᱩᱭᱩᱜᱼᱟ, ᱚᱞᱪᱤᱠᱤ ᱯᱟᱲᱦᱟᱣ ᱠᱟᱛᱮ ᱪᱮᱫ ᱦᱩᱭᱩᱜᱼᱟ? ᱢᱮᱱᱠᱷᱟᱱ ᱟᱢᱟᱜ ᱵᱷᱟᱥᱟ ᱫᱚ ᱟᱢ ᱜᱮ ᱞᱟᱦᱟᱭ ᱦᱩᱭᱩᱜ ᱛᱟᱢᱟ, ᱮᱴᱟᱜ ᱦᱚᱲ ᱞᱟᱦᱟ ᱫᱚ ᱵᱟᱭ ᱦᱤᱡᱩᱜᱼᱟ᱾ ᱡᱟᱦᱟᱸ ᱞᱮᱠᱟ ᱵᱟᱝᱞᱟ ᱡᱟᱦᱟᱸ ᱯᱟᱲᱦᱟᱣ ᱢᱮᱱᱟᱜᱼᱟ, ᱚᱱᱟ ᱨᱮᱱᱟᱜ ᱡᱟᱦᱟᱸ ᱯᱟᱲᱦᱟᱣ ᱛᱮ ᱡᱟᱦᱟᱸᱭ ᱫᱚ ᱨᱚᱵᱤᱱᱫᱨᱚᱱᱟᱛᱷ ᱴᱷᱟᱹᱠᱩᱨ, ᱩᱱᱤ ᱫᱚ ᱵᱟᱝᱞᱟ ᱛᱮᱜᱮ ᱯᱟᱲᱦᱟᱣ ᱞᱮᱱᱟ, ᱢᱮᱱᱠᱷᱟᱱ ᱩᱱᱤ ᱵᱤᱥᱥᱚ ᱠᱚᱵᱤ ᱢᱮᱱᱛᱮ ᱩᱱᱤ ᱠᱤᱱᱛᱩ ᱩᱯᱨᱩᱢᱮ ᱧᱟᱢ ᱠᱟᱜᱼᱟ᱾ ᱛᱟᱦᱚᱞᱮ ᱩᱱᱤ ᱢᱟ ᱚᱱᱮ ᱠᱚ ᱢᱮᱱᱟ, ᱡᱟᱦᱟᱸ ᱵᱤᱥᱥᱚ ᱨᱮ ᱪᱟᱞᱟᱜ ᱠᱟᱱᱟ, ᱚᱱᱟ ᱢᱟ ᱤᱝᱞᱤᱥ ᱪᱟᱞᱟᱜ ᱠᱟᱱᱟ ᱥᱮ, ᱛᱟᱦᱚᱞᱮ ᱩᱱᱤ ᱤᱝᱞᱤᱥ ᱛᱮ ᱯᱟᱲᱦᱟᱣ ᱫᱚᱨᱠᱟᱨ ᱛᱟᱦᱮᱸ ᱠᱟᱱ ᱛᱟᱭᱟ, ᱛᱟᱨᱯᱚᱨ ᱩᱱᱤ ᱵᱤᱥᱥᱚ ᱠᱚᱵᱤ ᱦᱩᱭ ᱠᱚᱜᱼᱟ᱾ ᱢᱮᱱᱠᱷᱟᱱ ᱮᱱ ᱨᱮᱦᱚᱸ ᱩᱱᱤ ᱵᱟᱝᱞᱟ ᱢᱤᱰᱤᱭᱟᱢ ᱛᱮ ᱯᱟᱲᱦᱟᱣ ᱠᱟᱛᱮ ᱩᱱᱤ ᱵᱤᱥᱥᱚ ᱠᱚᱵᱤ ᱦᱩᱭ ᱞᱮᱱᱟ᱾ ᱛᱚ ᱚᱱᱠᱟ ᱜᱮ ᱥᱟᱱᱛᱟᱞᱤ ᱢᱤᱰᱤᱭᱟᱢ ᱛᱮ ᱯᱟᱲᱦᱟᱣ ᱠᱟᱛᱮ ᱪᱮᱫᱟᱜ ᱟᱢ ᱵᱟᱢ ᱦᱩᱭ ᱫᱟᱲᱮᱭᱟᱜᱼᱟ? ᱪᱮᱫᱟᱜ ᱞᱟᱹᱴᱩ ᱡᱟᱭᱜᱟ ᱨᱮ ᱵᱟᱢ ᱥᱮᱴᱮᱨ ᱫᱟᱲᱮᱭᱟᱜᱼᱟ? ᱥᱮᱴᱮᱨᱚᱜ ᱟᱢ, ᱚᱵᱚᱥᱥᱳᱭᱮᱢ ᱥᱮᱴᱮᱨᱚᱜᱼᱟ ᱡᱚᱠᱷᱚᱱ ᱟᱢ ᱢᱚᱡᱽ ᱛᱮᱢ ᱯᱟᱲᱦᱟᱣᱟ, ᱟᱢᱟᱜ ᱡᱟᱦᱟᱸ ᱵᱷᱟᱥᱟ ᱚᱱᱟ ᱟᱢᱮᱢ ᱞᱟᱦᱟᱭᱟ᱾ ᱛᱚ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱨᱮᱫᱚ ᱱᱩᱱᱟᱹᱜ ᱜᱟᱱ ᱜᱤᱧ ᱨᱚᱲᱮᱫ ᱠᱟᱱᱟ᱾ ᱢᱟ ᱥᱟᱱᱟᱢ ᱠᱚ ᱡᱚᱦᱟᱨ ᱢᱩᱪᱟᱹᱫ ᱨᱮ, ᱟᱨᱦᱚᱸ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱴᱚᱯᱤᱠ ᱥᱟᱶᱛᱮ, ᱱᱟᱣᱟ ᱞᱚᱡᱤᱠ ᱥᱟᱶᱛᱮ᱾ ᱡᱚᱦᱟᱨ᱾